ᱱᱚᱜᱼᱚᱭ ᱦᱩᱰᱤᱧ ᱦᱩᱰᱤᱧ ᱫᱟᱨᱮ ᱯᱮ ᱧᱮᱞᱮᱜᱼᱟ, ᱱᱚᱣᱟ ᱫᱚ ᱛᱤ ᱛᱮᱜᱮᱧ ᱥᱟᱵ ᱠᱟᱫᱟ᱾ ᱱᱤᱱ ᱢᱟᱨᱟᱝ ᱫᱟᱨᱮ, ᱦᱟᱱᱮ ᱵᱟᱦᱟ ᱟᱠᱟᱱᱟ᱾ ᱱᱚᱣᱟ ᱫᱚ 12 ᱢᱟᱹᱥᱤᱭᱟᱹ ᱢᱩᱱᱜᱟᱹ ᱠᱟᱱᱟ᱾ ᱦᱟᱱᱮ ᱦᱟᱱᱟᱴᱟᱜ ᱰᱟᱹᱨ ᱨᱮᱦᱚᱸ ᱵᱟᱦᱟ ᱟᱠᱟᱱᱟ᱾ ᱱᱤᱭᱟᱹ ᱵᱟᱨᱭᱟ ᱜᱮᱭᱟ ᱰᱟᱹᱨ, ᱢᱟᱱᱮ ᱚᱱᱟ ᱨᱮᱦᱚᱸ ᱵᱟᱦᱟ ᱟᱠᱟᱱᱟ᱾ ᱟᱨ ᱚᱱᱟ ᱫᱚ ᱢᱟᱨᱟᱝ ᱫᱟᱨᱮ, ᱚᱱᱟ ᱫᱚ 12 ᱢᱟᱹᱥᱤᱭᱟᱹ ᱠᱟᱱᱟ᱾ ᱚᱱᱮ ᱵᱟᱦᱟ ᱟᱠᱟᱱᱟ ᱪᱮᱫ ᱞᱮᱠᱟ, ᱫᱚᱢᱮ ᱵᱟᱦᱟ ᱟᱠᱟᱱᱟ᱾ ᱟᱨ ᱱᱚᱸᱰᱮ ᱫᱚ ᱯᱩᱨᱟᱹᱭ ᱱᱟᱹᱲᱤ ᱠᱚ ᱨᱚᱦᱚᱭ ᱟᱠᱟᱫᱼᱟ, ᱯᱩᱨᱟᱹᱭ ᱠᱚ, ᱩᱪᱪᱷᱟᱹ ᱠᱚ᱾ ᱚᱱᱟ ᱜᱚᱴᱟ ᱢᱩᱱᱜᱟᱹ ᱫᱟᱨᱮ ᱛᱮᱜᱮ ᱯᱮᱨᱮᱡ ᱟᱠᱟᱫᱼᱟᱭ ᱱᱚᱣᱟ ᱵᱟᱲᱜᱮ ᱜᱮ᱾ ᱟᱨ ᱠᱟᱹᱴᱤᱡ ᱠᱟᱹᱴᱤᱡ ᱦᱚᱛᱚᱫ ᱠᱚ ᱱᱚᱸᱰᱮ ᱨᱚᱦᱚᱭ ᱟᱠᱟᱫᱼᱟ᱾ ᱦᱳᱭ, ᱱᱚᱸᱰᱮ ᱵᱮᱸᱜᱟᱲ ᱫᱟᱨᱮ ᱦᱮᱱᱟᱜᱼᱟ᱾ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱟᱠᱟᱱᱟ᱾ ᱟᱨ ᱱᱚᱣᱟ ᱫᱚ ᱦᱩᱭᱩᱜ ᱠᱟᱱᱟ ᱟᱞᱮ ᱢᱟᱹᱞᱤᱠᱟᱜ ᱵᱟᱜᱟᱱ ᱨᱤᱧ ᱵᱚᱞᱚ ᱟᱠᱟᱱᱟ᱾ ᱟᱨ ᱢᱩᱱᱜᱟᱹ ᱫᱟᱨᱮ ᱠᱚ ᱢᱮᱱᱟᱜ ᱛᱟᱭᱟ ᱱᱚᱰᱮ᱾ ᱟᱨ ᱱᱚᱜᱼᱚᱭ ᱵᱤᱨᱟᱴ ᱵᱤᱥᱟᱞ ᱢᱟᱨᱟᱝ ᱡᱷᱟᱴᱟ ᱟᱠᱟᱫᱼᱟ, ᱦᱚᱛᱚᱫ ᱠᱚᱭ ᱡᱷᱟᱴᱟ ᱟᱠᱟᱫᱼᱟ᱾ ᱟᱨ ᱚᱱᱟ ᱠᱚᱵᱚᱱ ᱧᱮᱞ ᱞᱮᱛᱟᱭ ᱜᱮ᱾ ᱟᱨ ᱵᱮᱸᱜᱟᱲ ᱫᱚᱧ ᱜᱚᱫ ᱤᱫᱤ ᱠᱮᱜᱼᱟ ᱦᱟᱱᱟ ᱥᱚᱯᱛᱟᱦᱚ᱾ ᱟᱫᱚ ᱵᱮᱸᱜᱟᱲ ᱫᱚ ᱠᱟᱹᱴᱤᱡ ᱠᱟᱹᱴᱤᱡ ᱜᱮ ᱡᱟᱹᱞᱤ ᱠᱟᱱᱟ, ᱚᱱᱟ ᱫᱚ ᱠᱟᱹᱴᱤᱡ ᱡᱟᱹᱞᱤ ᱜᱮᱵᱚᱱ ᱧᱮᱞᱟ᱾ ᱛᱚᱵᱮ ᱦᱟᱯᱮᱧ ᱩᱫᱩᱜ ᱟᱯᱮ ᱠᱟᱱᱟ, ᱫᱚᱵᱚᱱ ᱧᱮᱞ ᱞᱮᱜᱮ᱾ ᱱᱚᱣᱟ ᱠᱚᱨᱮ ᱡᱟᱹᱞᱤ ᱠᱟᱱᱟ, ᱡᱟᱹᱞᱤ ᱜᱮ ᱡᱟᱹᱞᱤ ᱠᱟᱱᱟ᱾ ᱱᱚᱰᱮ ᱢᱤᱫᱴᱮᱱ ᱡᱟᱹᱞᱤ ᱦᱮᱱᱟᱜᱼᱟ᱾ ᱚᱱᱟ ᱦᱚᱛᱚᱫ ᱱᱟᱹᱲᱤᱜ ᱠᱟᱱᱟ, ᱚᱱᱮ ᱦᱚᱛᱚᱫ ᱱᱟᱹᱲᱤ ᱠᱟᱱᱟ᱾ ᱟᱨ ᱢᱟᱹᱨᱤᱪ ᱫᱚ ᱱᱚᱜᱼᱚᱭ, ᱟᱨ ᱢᱟᱹᱨᱤᱪ ᱫᱟᱨᱮ ᱦᱚᱸ, ᱦᱳᱲᱳ ᱢᱟᱹᱨᱤᱪ ᱫᱚᱢᱮ ᱡᱚ ᱠᱟᱱᱟ ᱦᱟᱸᱜ, ᱟᱨ 8-10 ᱫᱤᱱ ᱛᱮᱠᱷᱟᱱ ᱜᱮ ᱵᱤᱞᱤᱜᱼᱟ ᱱᱟᱦᱟᱜ᱾ ᱱᱚᱰᱮ ᱢᱤᱫᱴᱮᱱ ᱦᱮᱱᱟᱜᱼᱟ, ᱱᱚᱜᱼᱚᱭ ᱱᱚᱰᱮ ᱦᱚᱸ, ᱱᱚᱣᱟ ᱦᱚᱸ ᱫᱚᱢᱮ ᱡᱚ ᱠᱟᱱᱟ᱾ ᱱᱚᱜᱼᱚᱭ ᱯᱮ ᱧᱮᱞᱮᱫᱼᱟ ᱱᱟ᱾ ᱟᱨ ᱦᱟᱱᱮ ᱦᱟᱸᱰᱮ ᱢᱤᱫᱴᱮᱱ ᱫᱟᱨᱮ, ᱤᱱᱟᱹᱜᱮ ᱮᱠᱷᱮᱱ ᱱᱚᱣᱟ ᱦᱩᱲᱩ ᱢᱟᱹᱨᱤᱪ ᱜᱮ ᱨᱚᱦᱚᱭ ᱠᱟᱜᱼᱟ᱾ ᱟᱨ ᱱᱚᱰᱮ ᱫᱚ ᱦᱮᱸᱫᱮ ᱢᱟᱹᱨᱤᱪ ᱠᱟᱱᱟ, ᱱᱚᱜᱼᱚᱭ ᱡᱚ ᱠᱟᱱᱟ ᱱᱤᱭᱟᱹ ᱦᱮᱸᱫᱮ ᱢᱟᱹᱨᱤᱪ᱾ ᱤᱧ ᱜᱚᱫ ᱤᱫᱤ ᱟᱠᱟᱫ ᱛᱮ ᱤᱧ ᱜᱮ ᱦᱟᱱᱟ ᱥᱚᱯᱛᱟᱦᱚ, ᱟᱫᱚ ᱢᱤᱫᱴᱮᱱ ᱜᱮ ᱦᱮᱱᱟᱜ, ᱟᱫᱚ ᱵᱟᱝ, ᱢᱟᱱᱮ ᱵᱟᱦᱟ ᱠᱟᱱᱟ ᱟᱨᱚ, ᱚᱱᱟ ᱫᱚ ᱵᱮᱥᱤ ᱵᱟᱭ ᱡᱚᱜᱼᱟ᱾ ᱟᱨ ᱱᱚᱰᱮ ᱩᱪᱪᱷᱟᱹ ᱱᱟᱹᱲᱤ, ᱦᱚᱛᱚᱫ ᱱᱟᱹᱲᱤ ᱠᱚ᱾ ᱱᱚᱰᱮ ᱫᱚ ᱵᱮᱸᱜᱟᱲ ᱫᱚ ᱡᱚᱜ ᱠᱟᱱᱟ, ᱟᱨ ᱮᱱ ᱦᱤᱞᱳᱜ ᱫᱚ ᱡᱟᱹᱞᱤ ᱜᱮ ᱛᱟᱦᱮᱸᱫ᱾ ᱱᱚᱜᱼᱚᱭ ᱱᱚᱰᱮ ᱚᱱᱮ ᱵᱟᱨᱭᱟ ᱡᱚ ᱠᱟᱱᱟ, ᱱᱚᱰᱮ ᱢᱤᱫᱴᱮᱱ ᱡᱚ ᱠᱟᱱᱟ᱾ ᱱᱚᱰᱮ ᱡᱟᱹᱞᱤ ᱟᱠᱟᱱ ᱜᱮᱭᱟ᱾ ᱱᱚᱰᱮ ᱩᱞ ᱫᱟᱨᱮ ᱨᱚᱦᱚᱭ ᱠᱟᱜᱼᱟᱭ᱾ ᱟᱨ ᱱᱚᱣᱟ ᱫᱚ ᱞᱮᱵᱩ ᱫᱟᱨᱮ ᱠᱟᱱᱟ᱾ ᱱᱚᱣᱟ ᱫᱚ ᱫᱟᱨᱡᱤᱞᱤᱝ ᱠᱷᱚᱱᱮ ᱟᱹᱜᱩ ᱠᱟᱫᱟ᱾ ᱱᱚᱜᱼᱚᱭ ᱢᱤᱫᱴᱟᱝ, ᱟᱨ ᱱᱚᱰᱮ ᱢᱤᱫᱴᱟᱝ᱾ ᱱᱚᱣᱟ ᱫᱚ ᱢᱟᱨᱟᱝ ᱧᱚᱜ ᱜᱚᱫ ᱠᱟᱱᱟ ᱤᱱᱠᱟᱹ ᱫᱚ᱾ ᱦᱮᱸ, ᱠᱟᱹᱴᱤᱡ ᱜᱮᱭᱟ, ᱢᱤᱫ ᱥᱮᱨᱢᱟ ᱟᱹᱣᱨᱤ ᱦᱩᱭᱩᱜ ᱫᱚ᱾ ᱢᱮ ᱨᱮ ᱨᱚᱦᱚᱭ ᱠᱟᱜᱼᱟ, ᱢᱮ ᱨᱮ ᱟᱹᱜᱩ ᱠᱟᱛᱮ ᱨᱚᱦᱚᱭ ᱠᱟᱜᱼᱟ, ᱡᱩᱱ ᱨᱮ᱾ ᱟᱨ ᱯᱮᱭᱟᱭ ᱨᱚᱦᱚᱭ ᱠᱟᱜᱼᱟ᱾ ᱵᱟᱨ ᱦᱚᱲ ᱛᱮᱠᱤᱱ ᱟᱹᱜᱩ ᱠᱮᱜᱼᱟ, ᱯᱮᱭᱟ ᱯᱮᱭᱟ ᱠᱤᱱ ᱦᱟᱹᱴᱤᱧ ᱟᱠᱟᱜᱼᱟ᱾ ᱱᱚᱜᱼᱚᱭ ᱱᱚᱰᱮ ᱢᱤᱫᱴᱟᱝ᱾ ᱟᱨ ᱩᱞ ᱫᱟᱨᱮ ᱫᱚ ᱵᱚᱲᱟᱜᱩᱲᱟᱹ ᱠᱷᱚᱱᱮ ᱠᱤᱨᱤᱧ ᱟᱹᱜᱩ ᱟᱠᱟᱫ ᱛᱮ ᱨᱚᱦᱚᱭ ᱟᱠᱟᱜᱼᱟᱭ᱾ ᱱᱚᱰᱮ ᱩᱞ ᱫᱚ ᱢᱟᱨᱟᱝ ᱜᱚᱫ ᱟᱠᱟᱱ ᱛᱟᱭᱟ᱾ ᱱᱚᱜᱼᱚᱭ ᱩᱞ ᱫᱟᱨᱮ ᱦᱚᱸ ᱯᱮᱭᱟ ᱜᱮ ᱨᱚᱦᱚᱭ ᱟᱠᱟᱜᱼᱟᱭ᱾ ᱱᱚᱜᱼᱚᱭ ᱢᱤᱫᱴᱟᱝ, ᱦᱟᱱᱮ ᱢᱤᱫᱴᱟᱝ, ᱱᱚᱰᱮ ᱢᱤᱫᱴᱟᱝ᱾ ᱦᱮᱸ? ᱚ, ᱵᱟᱝᱟ, ᱯᱩᱱᱭᱟ᱾ ᱯᱩᱱᱭᱟ ᱟᱨ ᱚᱲᱟᱜ ᱨᱮ ᱤᱫᱤ ᱦᱚᱴᱚ ᱟᱠᱟᱫ, ᱚᱲᱟᱜ ᱨᱮ ᱨᱚᱦᱚᱭ ᱟᱠᱟᱫᱼᱟ᱾ ᱱᱚᱰᱮ ᱫᱚ ᱵᱮᱸᱜᱟᱲ ᱱᱚᱜᱼᱚᱭ ᱡᱟᱹᱞᱤ ᱟᱠᱟᱱ ᱜᱮᱛᱟᱭᱟ᱾ ᱮᱠᱷᱚᱱ ᱠᱟᱹᱴᱤᱡ ᱜᱮᱭᱟ, ᱵᱟᱠᱷᱟᱡ ᱫᱚ ᱜᱚᱫ ᱠᱮᱭᱟ ᱵᱚᱱ, ᱜᱚᱫ ᱠᱟᱛᱮ ᱵᱚ ᱤᱥᱤᱱ ᱠᱮᱭᱟ᱾ ᱡᱟᱹᱞᱤ ᱜᱮᱭᱟ᱾ ᱟᱨ ᱱᱚᱰᱮ ᱩᱪᱪᱷᱟᱹ ᱱᱟᱹᱲᱤ ᱦᱮᱱᱟᱜᱼᱟ, ᱠᱩᱸᱫᱽᱨᱤ ᱱᱟᱹᱲᱤ ᱠᱚ ᱢᱮᱱᱟᱜᱼᱟ, ᱟᱨ ᱯᱩᱨᱟᱹᱭ ᱱᱟᱹᱲᱤ, ᱯᱩᱨᱟᱹᱭ ᱫᱚ ᱡᱚᱜ ᱠᱟᱱᱟ᱾ ᱟᱨ ᱱᱚᱰᱮ ᱦᱚᱸᱜᱼᱚᱭ ᱪᱟᱨᱟ ᱟᱠᱟᱜᱼᱟ, ᱨᱚᱦᱚᱭ ᱟᱠᱟᱜᱼᱟ ᱠᱤᱱ ᱦᱚᱛᱚᱫ᱾ ᱟᱡ ᱥᱩᱢᱩᱝ ᱛᱮᱫᱚ ᱵᱟᱝᱟ, ᱜᱚᱲᱚᱭᱤᱡ ᱦᱮᱱᱟᱭ ᱛᱟᱭᱟ᱾ ᱟᱡ ᱦᱚᱸ ᱛᱤᱱᱟᱹᱜ ᱪᱚ ᱟᱡ ᱮ ᱨᱚᱦᱚᱭ ᱫᱟᱲᱮᱭᱟᱜᱼᱟ᱾ ᱯᱩᱨᱟᱹᱭ ᱫᱚ ᱡᱚ ᱠᱟᱱᱟ ᱫᱚᱢᱮ᱾ ᱢᱟᱱᱮ ᱯᱩᱨᱟᱹᱭ ᱡᱚ ᱠᱟᱱᱟ ᱚᱱᱮ᱾ ᱤᱱᱟᱹ ᱫᱚ ᱚᱱᱛᱮ ᱫᱚ ᱵᱤᱞᱤᱜ ᱠᱟᱱᱟ ᱚᱱᱮ᱾ ᱟᱨ ᱩᱪᱪᱷᱟᱹ ᱠᱟᱹᱴᱤᱡ ᱠᱟᱹᱴᱤᱡ, ᱩᱪᱪᱷᱟᱹ ᱫᱚ ᱵᱟᱝ ᱠᱚᱨᱚᱞᱟ ᱠᱟᱱᱟ᱾ ᱱᱚᱜᱼᱚ ᱱᱚᱣᱟ ᱱᱟᱹᱲᱤ ᱨᱮ ᱰᱷᱮᱨ ᱡᱚ ᱠᱟᱱᱟ᱾ ᱚᱱᱮ ᱪᱮᱫ ᱞᱮᱠᱟ ᱡᱚ ᱠᱟᱱᱟ ᱚᱱᱮ᱾ ᱜᱚᱴᱟ ᱱᱟᱹᱲᱤ ᱜᱮ ᱱᱚᱣᱟ ᱫᱚ ᱡᱚ ᱠᱟᱱᱟ ᱫᱚᱢᱮ᱾ ᱱᱚᱜᱼᱚᱭ ᱱᱚᱛᱮ ᱦᱚᱸ ᱢᱮᱱᱟᱜᱼᱟ᱾ ᱮᱱᱛᱮ ᱯᱩᱨᱟᱹ ᱦᱟᱱᱮ ᱦᱟᱱᱛᱮ ᱢᱤᱫᱴᱮᱱ ᱱᱟᱹᱲᱤ ᱪᱟᱞᱟᱣ ᱠᱟᱱᱟ, ᱚᱱᱟ ᱨᱮᱦᱚᱸ ᱡᱚ ᱠᱟᱱᱟ, ᱜᱚᱴᱟ ᱥᱮᱫ ᱜᱮ ᱡᱚ ᱠᱟᱱᱟ᱾ ᱩᱪᱪᱷᱟᱹ ᱫᱚ ᱠᱟᱹᱴᱤᱡ ᱠᱟᱹᱴᱤᱡ ᱜᱮᱭᱟ, ᱚᱱᱮ ᱡᱟᱹᱞᱤ ᱜᱮᱭᱟ᱾ ᱚᱱᱮ ᱴᱟᱝᱠᱟ ᱴᱟᱝᱠᱩᱨᱚᱜ ᱠᱟᱱᱟ᱾ ᱱᱚᱜᱼᱚᱭ ᱥᱮᱭᱟᱜ ᱠᱟᱱᱟ, ᱚᱱᱟ ᱠᱚ ᱛᱤᱡᱩ ᱠᱚ ᱡᱚᱢᱮᱫᱼᱟ᱾ ᱟᱨ ᱱᱚᱰᱮ ᱦᱚᱸ ᱦᱩᱲᱩ ᱢᱟᱹᱨᱤᱪ ᱫᱟᱨᱮ ᱜᱮ ᱱᱚᱜᱼᱚᱭ᱾ ᱴᱷᱤᱠ᱾ ᱴᱷᱤᱠ ᱜᱮᱭᱟ, ᱟᱨᱚ ᱵᱚ ᱧᱮᱞᱟ ᱱᱟᱦᱟᱜ ᱪᱮᱫ ᱠᱚ ᱢᱮᱱᱟᱜᱼᱟ ᱛᱟᱭᱚᱢ ᱥᱮᱫ᱾ ᱱᱚᱰᱮ ᱦᱚᱛᱚᱫ ᱱᱟᱹᱲᱤᱜ ᱠᱟᱱᱟ᱾ ᱚᱱᱮ ᱠᱚᱨᱚᱞᱟ ᱠᱚ ᱨᱚᱦᱚᱭ ᱠᱟᱜᱼᱟ, ᱵᱟᱦᱟ ᱫᱟᱨᱮ ᱠᱚ ᱚᱱᱮ ᱫᱷᱟᱨᱮ ᱫᱷᱟᱨᱮ ᱛᱮ ᱜᱚᱡ ᱜᱚᱫᱚᱜ ᱠᱟᱱᱟ, ᱥᱤᱡᱤᱱ ᱯᱟᱨᱚᱢᱮᱱᱟ᱾ ᱱᱚᱰᱮ ᱵᱟᱨᱭᱟ ᱢᱟᱹᱨᱤᱪ ᱱᱚᱜᱼᱚᱭ ᱵᱤᱞᱤ ᱠᱟᱱ ᱛᱟᱭᱟ, ᱱᱚᱣᱟ ᱫᱚ ᱵᱚᱠᱚᱧᱟᱜ ᱠᱟᱱᱟ᱾ ᱚᱸᱰᱮ ᱜᱮ ᱡᱷᱟᱹᱞ ᱡᱷᱟᱹᱞ ᱵᱮᱸᱜᱟᱲ ᱡᱚ ᱞᱮᱱ ᱛᱟᱭᱟ, ᱫᱚᱢᱮ ᱜᱚᱫ ᱠᱟᱜ ᱡᱟᱹᱱᱤᱡ᱾ ᱟᱨ ᱥᱩᱴᱤ, ᱦᱮᱸ ᱯᱮ ᱧᱮᱞ ᱟᱠᱟᱫᱼᱟ ᱥᱮ ᱵᱟᱝ? ᱱᱚᱣᱟ ᱫᱚ ᱟᱞᱮ ᱫᱚᱞᱮ ᱢᱮᱛᱟᱜᱼᱟ ᱥᱩᱴᱤ ᱢᱟᱞᱦᱟᱱ᱾ ᱱᱚᱜᱼᱚᱭ ᱡᱚ ᱠᱟᱱᱟ, ᱦᱩᱰᱤᱧ ᱦᱩᱰᱤᱧ ᱫᱟᱨᱮ, ᱢᱟᱱᱮ ᱵᱟᱨᱭᱟ ᱡᱚ ᱠᱟᱱᱟ, ᱚᱱᱟᱨᱮ ᱵᱟᱨᱭᱟ, ᱢᱟᱱᱮ ᱦᱟᱸᱰᱮ ᱵᱟᱨᱭᱟ, ᱛᱚ ᱵᱟᱨᱭᱟ ᱯᱮᱭᱟ ᱠᱟᱛᱮ ᱡᱚ ᱠᱟᱱᱟ ᱚᱸᱰᱮ᱾ ᱚᱱᱮ ᱛᱚ ᱦᱟᱲᱟᱢ ᱪᱟᱵᱟ ᱟᱠᱟᱱ ᱛᱟᱭᱟ, ᱡᱚ ᱞᱮᱱ, ᱚᱱᱮ ᱦᱟᱲᱟᱢ ᱠᱟᱱᱟ᱾ ᱟᱫᱚ ᱦᱟᱲᱟᱢ ᱠᱟᱱᱟ ᱥᱮ ᱠᱮᱴᱮᱡ ᱠᱮᱴᱮᱡ ᱜᱤᱧ ᱧᱮᱞᱮᱫᱼᱟ᱾ ᱦᱚᱸᱜᱼᱚ ᱱᱚᱰᱮ ᱡᱚ ᱠᱟᱱᱟ, ᱱᱚᱰᱮ ᱫᱚ ᱟᱹᱰᱤ ᱪᱮᱦᱨᱟ ᱡᱚ ᱠᱟᱱᱟ᱾ ᱱᱚᱜᱼᱚᱭ᱾ ᱚᱱᱮ᱾ ᱯᱮᱭᱟ ᱯᱩᱱᱭᱟ ᱡᱚ ᱠᱟᱱᱟ ᱱᱚᱣᱟ ᱨᱮᱫᱚ᱾ ᱱᱚᱜᱼᱚᱭ᱾ ᱠᱟᱹᱴᱤᱡ ᱠᱟᱹᱴᱤᱡ ᱫᱟᱨᱮ ᱧᱮᱞᱮᱫᱼᱟ ᱯᱮ᱾ ᱦᱮᱸᱫᱮ ᱢᱟᱹᱨᱤᱪ ᱦᱚᱸ ᱱᱚᱰᱮ ᱦᱮᱱᱟᱜ ᱛᱟᱭᱟ, ᱦᱩᱰᱤᱧ ᱦᱩᱰᱤᱧ ᱫᱟᱨᱮ᱾ ᱯᱮᱭᱟ ᱡᱚ ᱠᱟᱱᱟ᱾ ᱱᱚᱰᱮ ᱫᱚ ᱵᱮᱸᱜᱟᱲ ᱫᱚ ᱡᱚ ᱟᱠᱟᱱ ᱛᱟᱭᱟ ᱱᱩᱭᱟᱜ ᱫᱚ᱾ ᱱᱚᱜᱼᱚᱭ᱾ ᱱᱚᱰᱮ ᱠᱷᱚᱱ ᱜᱮ ᱵᱮᱸᱜᱟᱲ ᱫᱚᱧ ᱜᱚᱫ ᱤᱫᱤ ᱞᱮᱜᱼᱟ᱾ ᱱᱚᱜᱼᱚᱭ ᱯᱮ ᱧᱮᱞᱮᱜᱼᱟ᱾ ᱚᱱᱮ᱾ ᱚᱱᱮ ᱢᱤᱫᱴᱟᱝ ᱟᱠᱟ ᱟᱠᱟᱱᱟ ᱱᱚᱜᱼᱚᱭ᱾ ᱱᱚᱜᱼᱚᱭ᱾ ᱦᱟᱱᱮ ᱡᱚ ᱠᱟᱱᱟ ᱴᱷᱟᱝᱠᱟ ᱴᱷᱟᱹᱠᱩᱨ᱾ ᱧᱮᱞ ᱧᱟᱢᱮᱫᱼᱟ ᱥᱮ ᱯᱮ ᱵᱟᱝᱟ, ᱵᱟᱹᱧ ᱵᱟᱲᱟᱭᱟ᱾ ᱦᱚᱸᱜᱼᱚᱭ ᱧᱮᱞ ᱧᱟᱢᱚᱜ ᱠᱟᱱ ᱜᱮᱭᱟ, ᱚᱱᱮ ᱩᱱᱟᱹᱜ ᱪᱮᱦᱨᱟ, ᱩᱱᱟᱹᱜ ᱢᱟᱨᱟᱝ ᱢᱟᱨᱟᱝ ᱡᱚ ᱠᱟᱱ ᱛᱟᱭᱟ, ᱟᱹᱰᱤ ᱡᱷᱟᱹᱞ ᱡᱷᱟᱹᱞ᱾ ᱚᱱᱟ ᱫᱚᱵᱚ ᱡᱚᱢᱟ, ᱤᱫᱤᱭᱟ᱾ ᱱᱚᱜᱼᱚᱭ ᱱᱚᱰᱮ ᱢᱤᱫᱴᱮᱱ, ᱤᱱᱟᱹ ᱢᱤᱫᱴᱮᱱ ᱫᱟᱨᱮ ᱨᱮᱜᱮ ᱜᱚᱫ ᱟᱠᱟᱫᱼᱟ ᱠᱚ ᱡᱟᱹᱱᱤᱡ, ᱟᱨᱦᱚᱸ ᱡᱚ ᱞᱮᱱᱟ ᱫᱚᱢᱮ ᱡᱷᱟᱹᱞ ᱡᱷᱟᱹᱞ ᱵᱮᱸᱜᱟᱲ᱾ ᱚᱱᱟ ᱫᱚ ᱫᱟᱨᱮ ᱵᱮᱸᱜᱟᱲ ᱠᱚ ᱢᱮᱛᱟᱜᱼᱟ᱾ ᱟᱞᱮ ᱫᱚ ᱫᱟᱨᱮ ᱵᱮᱸᱜᱟᱲ ᱞᱮ ᱢᱮᱛᱟᱜᱼᱟ᱾ ᱪᱮᱫ ᱵᱮᱸᱜᱟᱲ ᱯᱮ ᱢᱮᱛᱟᱜᱼᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱠᱩᱸᱫᱽᱨᱤ ᱱᱟᱹᱲᱤ, ᱠᱩᱸᱫᱽᱨᱤ ᱦᱚᱸ ᱡᱚ ᱟᱠᱟᱱ ᱜᱮᱛᱟᱭᱟ, ᱢᱟᱞᱦᱟᱱ ᱦᱚᱸ ᱡᱚ ᱟᱠᱟᱱ ᱱᱚᱜᱼᱚᱭ᱾ ᱢᱟᱞᱦᱟᱱ ᱡᱚ ᱟᱠᱟᱱ ᱛᱟᱭᱟ᱾ ᱟᱹᱣᱨᱤ ᱡᱟᱝᱚᱜᱼᱟ ᱪᱮᱫ ᱪᱚ, ᱠᱩᱪᱤ ᱜᱮᱭᱟ, ᱟᱹᱣᱨᱤ ᱡᱟᱝᱚᱜᱼᱟ᱾ ᱱᱚᱱᱛᱮ ᱜᱚᱴᱟ ᱜᱮ ᱡᱚ ᱟᱠᱟᱱᱟ ᱡᱚ᱾ ᱚᱱᱮ ᱚᱱᱟ ᱠᱚᱨᱮ ᱡᱚ ᱟᱠᱟᱱ ᱛᱟᱭᱟ, ᱱᱚᱜᱼᱚᱭ ᱫᱚᱢᱮ ᱡᱚ ᱟᱠᱟᱱᱟ᱾ ᱟᱫᱚ ᱠᱚ ᱦᱟᱲᱟᱢ ᱦᱚᱪᱚᱭᱟ ᱵᱟᱨᱭᱟ ᱜᱟᱱ ᱦᱚᱲ ᱫᱚ᱾ ᱵᱟᱠᱚ ᱜᱚᱫᱟ, ᱵᱟᱠᱚ ᱡᱚᱢᱟ᱾ ᱱᱚᱰᱮ ᱫᱚ ᱪᱮᱫ ᱪᱚᱭ ᱮᱨ ᱟᱠᱟᱜᱼᱟ, ᱚᱱᱮ ᱚᱢᱚᱱᱚᱜ ᱠᱟᱱ ᱛᱟᱭᱟ᱾ ᱱᱚᱰᱮ ᱢᱩᱞᱟᱹ ᱵᱟᱲᱜᱮ ᱛᱟᱭ, ᱢᱩᱞᱟᱹᱭ ᱪᱟᱥ ᱟᱠᱟᱜᱼᱟ ᱱᱚᱰᱮ ᱫᱚ᱾ ᱱᱩᱱ ᱢᱟᱨᱟᱝ ᱛᱮ, ᱢᱟᱨᱟᱝ ᱜᱮᱭᱟ ᱯᱤᱯᱷᱟᱹ ᱫᱟᱨᱮ᱾ ᱦᱟᱱᱮ ᱱᱚᱰᱮ ᱵᱮᱸᱜᱟᱲ ᱡᱚ ᱠᱟᱱᱟ ᱚᱱᱟ᱾ ᱦᱟᱱᱛᱮᱱᱟᱜ ᱫᱚ ᱡᱷᱟᱴᱟ ᱫᱚ, ᱚᱱᱟ ᱫᱚ ᱤᱭᱟᱹ ᱩᱪᱪᱷᱟᱹ ᱱᱟᱹᱲᱤ᱾ ᱫᱟᱜ ᱟᱠᱟᱱ ᱜᱮᱭᱟ ᱫᱟᱜ ᱫᱚ᱾ ᱱᱚᱜᱼᱚᱭ ᱫᱟᱜ ᱟᱠᱟᱱᱟ᱾ ᱢᱩᱞᱟᱹ ᱫᱟ ᱟᱠᱟᱱ ᱜᱮᱭᱟ᱾ ᱫᱟᱨᱮ ᱥᱩᱢᱩᱝ ᱜᱤᱧ ᱢᱮᱱᱮᱫ ᱛᱟᱦᱮᱸᱫ, ᱚᱱᱟ ᱫᱚ ᱵᱟᱝ, ᱫᱟ ᱢᱮᱱᱟᱜ ᱜᱮᱭᱟ᱾ ᱦᱳᱭ᱾ ᱠᱷᱟᱴᱟᱜ ᱜᱮᱭᱟᱭ ᱠᱷᱟᱴᱟᱣ ᱫᱚ᱾ ᱟᱨ ᱪᱟᱹᱠᱨᱤ ᱦᱚᱲ ᱫᱚ ᱛᱤᱨᱮ ᱥᱮᱛᱟᱜ ᱨᱮ ᱠᱟᱹᱢᱤ ᱵᱟᱲᱟ ᱦᱚᱴᱚ ᱠᱟᱜᱼᱟᱭ ᱡᱟᱹᱱᱤᱡ ᱱᱚᱰᱮ, ᱟᱨᱮ ᱪᱟᱞᱟᱜᱼᱟ, ᱫᱟᱜ ᱠᱚᱭ ᱫᱩᱞ ᱦᱚᱴᱚᱣᱟᱜᱼᱟ᱾ ᱟᱨ ᱩᱱᱤ ᱫᱚ ᱥᱩᱴᱤ ᱢᱟᱞᱦᱟᱱᱮ ᱜᱚᱫᱮᱜᱼᱟ᱾ ᱠᱟᱹᱴᱤᱡ ᱠᱟᱹᱴᱤᱡᱟᱜ ᱠᱚ ᱢᱮᱛᱟᱜ ᱫᱚ ᱥᱩᱴᱤ ᱢᱟᱞᱦᱟᱱ, ᱚᱱᱮᱧ ᱩᱫᱩᱜᱟᱫ ᱯᱮ ᱫᱚ᱾ ᱱᱚᱜᱼᱚᱭ, ᱚᱱᱮ ᱚᱱᱟᱭ ᱜᱚᱫᱮᱜᱼᱟ᱾ ᱱᱚᱣᱟ ᱚᱠᱚᱭ ᱠᱚᱯᱮ ᱡᱚᱢ ᱠᱟᱜᱼᱟ ᱥᱮ ᱵᱟᱝᱟ, ᱠᱚᱢᱮᱱᱴ ᱠᱟᱛᱮ ᱵᱟᱲᱟᱭ ᱦᱚᱪᱚᱧ ᱯᱮ, ᱪᱮᱫ ᱞᱮᱠᱟ ᱵᱩᱡᱷᱟᱹᱜᱼᱟ ᱡᱚᱢ ᱨᱮ᱾ ᱟᱨ ᱪᱮᱫ ᱯᱮ ᱢᱮᱛᱟᱜᱼᱟ, ᱚᱱᱟ ᱦᱚᱸ ᱠᱚᱢᱮᱱᱴ ᱯᱮ᱾ ᱩᱱᱤ ᱵᱮᱸᱜᱟᱲᱮ ᱜᱚᱫᱮᱫ ᱛᱟᱞᱮᱭᱟ᱾ ᱚᱱᱮᱧ ᱩᱫᱩᱜᱟᱫ ᱯᱮ ᱫᱚ, ᱚᱱᱮ ᱛᱤᱱ ᱛᱤᱨᱤᱡ ᱡᱚ ᱠᱟᱱᱟ ᱱᱚᱜᱼᱚᱭ᱾ ᱵᱟᱨᱭᱟ ᱜᱮ ᱦᱮᱱᱟᱜᱼᱟ, ᱜᱚᱫ ᱠᱟᱜᱼᱟ ᱠᱚ ᱥᱮᱛᱟᱜ ᱨᱮ᱾ ᱟᱫᱚ ᱵᱟᱨᱭᱟ ᱜᱮ ᱦᱮᱱᱟᱜᱼᱟ᱾ ᱚᱱᱟ ᱵᱟᱨᱭᱟ ᱜᱮᱞᱮ ᱜᱚᱫ ᱛᱟᱨᱟᱭᱮᱜᱼᱟ᱾ ᱟᱫᱚ ᱟᱞᱚᱢ ᱜᱚᱫᱟ ᱥᱮ? ᱮᱢ ᱜᱚᱫᱟ ᱟᱨᱦᱚᱸ᱾ ᱟᱥᱟᱲ ᱵᱚᱸᱜᱟ ᱚᱱᱟ ᱫᱚ ᱵᱮᱠᱟᱨ ᱦᱟᱸᱜ᱾ ᱱᱚᱥᱴᱚᱜᱼᱟ᱾ ᱞᱟᱹᱭᱮᱫᱼᱟᱭ ᱱᱚᱥᱴᱚᱜᱼᱟ, ᱟᱨᱦᱚᱸᱭ ᱜᱚᱫ ᱛᱟᱨᱟ ᱠᱟᱜ ᱠᱟᱱᱟ᱾ ᱯᱮᱭᱟ ᱵᱮᱸᱜᱟᱲ ᱜᱚᱫ ᱠᱮᱫ ᱜᱮᱭᱟ, ᱮᱠᱫᱚᱢ ᱠᱩᱪᱤ ᱜᱮᱭᱟ᱾ ᱱᱚᱣᱟ ᱫᱚ ᱫᱟᱨᱮ ᱵᱮᱸᱜᱟᱲ ᱠᱟᱱᱟ᱾ ᱟᱫᱚ ᱵᱮᱸᱜᱟᱲ ᱫᱚ ᱡᱚᱛᱚ ᱦᱚᱲ ᱜᱮᱵᱚ ᱵᱷᱟᱡᱟᱭᱟ, ᱟᱨ ᱵᱷᱟᱡᱟ ᱞᱮᱠᱷᱟᱱ ᱵᱮᱸᱜᱟᱲ ᱨᱮ ᱥᱩᱱᱩᱢ ᱛᱟᱦᱮᱱ ᱜᱮᱭᱟ᱾ ᱟᱫᱚ ᱫᱮᱠᱷᱤ ᱪᱮᱫ ᱞᱮᱠᱟ ᱱᱚᱣᱟ ᱤᱧ ᱵᱷᱟᱡᱟᱭ ᱞᱟᱹᱜᱤᱫᱼᱟ, ᱱᱚᱣᱟ ᱫᱚ ᱥᱩᱱᱩᱢ ᱵᱟᱭ ᱛᱟᱦᱮᱱᱟ ᱟᱨ ᱠᱚᱢ ᱥᱩᱱᱩᱢ ᱛᱮᱜᱮ ᱦᱩᱭᱩᱜᱼᱟ ᱦᱩᱭ ᱦᱚᱸ ᱱᱟᱦᱟᱜ᱾ ᱟᱫᱚ ᱚᱱᱟ ᱜᱮᱵᱚ ᱧᱮᱞᱟ ᱪᱮᱫ ᱞᱮᱠᱟᱧ ᱵᱷᱟᱡᱟᱭᱟ᱾ ᱤᱧ ᱜᱮᱫ ᱮᱫᱟ ᱱᱤᱛᱚᱜ ᱫᱚ ᱦᱚᱸᱜᱼᱚᱭ᱾ ᱜᱳᱞ ᱛᱮᱦᱚᱸ ᱠᱚ ᱜᱮᱫᱟ ᱟᱨ ᱡᱷᱟᱹᱞ ᱛᱮᱦᱚᱸ ᱵᱮᱸᱜᱟᱲ ᱫᱚᱠᱚ ᱜᱮᱫᱟ᱾ ᱟᱫᱚ ᱡᱷᱟᱹᱞ ᱛᱮ ᱜᱮᱫ ᱞᱮᱠᱷᱟᱱ ᱫᱚ ᱵᱮᱥᱤ ᱥᱩᱱᱩᱢ ᱞᱟᱜᱟᱜᱼᱟ᱾ ᱤᱧ ᱟᱹᱨᱩᱵᱮᱜᱼᱟ᱾ ᱟᱹᱨᱩᱵ ᱠᱟᱛᱮ ᱱᱚᱣᱟ ᱨᱮ ᱡᱮᱢᱚᱱ ᱫᱟᱜ ᱟᱞᱚ ᱛᱟᱦᱮᱱ ᱢᱟ᱾ ᱵᱮᱥ ᱴᱷᱤᱠ ᱟᱹᱨᱩᱵ ᱯᱷᱟᱨᱪᱟ ᱠᱟᱛᱮ ᱟᱫᱚ ᱡᱤᱨᱟᱹᱣ ᱦᱩᱭᱩᱜᱼᱟ᱾ ᱡᱚᱫ ᱦᱟᱣᱮᱫ ᱦᱩᱭᱩᱜᱼᱟ᱾ ᱫᱟᱜ ᱛᱟᱦᱮᱱ ᱠᱷᱟᱡ ᱮᱢᱱᱤ ᱵᱷᱟᱡᱟ ᱞᱮᱠᱷᱟᱱ ᱫᱚ ᱥᱩᱱᱩᱢ ᱵᱮᱥᱤ ᱚᱨᱟᱭ᱾ ᱟᱫᱚ ᱱᱚᱣᱟ ᱟᱨ ᱢᱤᱫᱴᱟᱝ ᱥᱤᱥᱴᱮᱢᱟᱜ ᱠᱷᱟᱱ ᱛᱟᱦᱞᱮ ᱥᱩᱱᱩᱢ ᱠᱟᱹᱴᱤᱡ ᱠᱚᱢᱮ ᱚᱨᱟ᱾ ᱟᱫᱚ ᱵᱩᱞᱩᱝ ᱤᱧ ᱢᱟᱠᱷᱟᱣᱟᱜᱼᱟ ᱱᱤᱛᱚᱜ ᱫᱚ, ᱟᱫᱟ ᱞᱮᱠᱟ ᱵᱩᱞᱩᱝ ᱫᱚ᱾ ᱥᱟᱥᱟᱝ ᱠᱟᱹᱴᱤᱡ ᱤᱧ ᱞᱟᱜᱟᱣᱟᱜᱼᱟ᱾ ᱡᱚᱛᱚ ᱦᱚᱲ ᱜᱮᱵᱚ ᱵᱟᱲᱟᱭᱟ ᱵᱮᱸᱜᱟᱲ ᱫᱚ ᱢᱤᱫᱴᱟᱝ ᱡᱤᱱᱤᱥ, ᱱᱚᱣᱟ ᱨᱮ ᱪᱟᱣᱞᱮ ᱜᱩᱸᱰᱟᱹ ᱠᱟᱹᱴᱤᱡ ᱦᱮᱱᱟᱜ ᱛᱤᱧᱟᱹ, ᱱᱚᱜᱼᱚᱭ ᱪᱟᱣᱞᱮ ᱜᱩᱸᱰᱟᱹ ᱠᱟᱹᱴᱤᱡ ᱤᱧ ᱢᱮᱥᱟᱣᱟᱜᱼᱟ, 2 ᱪᱟᱢᱚᱪ ᱜᱟᱱ᱾ ᱱᱚᱣᱟ ᱫᱚ ᱦᱩᱰᱤᱧ ᱦᱩᱰᱤᱧ ᱪᱟᱢᱚᱪ ᱛᱮ 2 ᱪᱟᱢᱚᱪ ᱤᱧ ᱢᱮᱥᱟᱣᱟᱜᱼᱟ᱾ ᱱᱚᱣᱟᱧ ᱢᱟᱠᱷᱟᱣ ᱢᱤᱫᱴᱮᱱ ᱱᱚᱣᱟ ᱨᱤᱧ ᱡᱚᱵᱮ ᱤᱭᱟᱹᱭᱟ᱾ ᱡᱟᱦᱟᱸ ᱵᱟᱹᱲᱛᱤ ᱵᱮᱥᱚᱱ ᱪᱟᱣᱞᱮ ᱜᱩᱸᱰᱟᱹ ᱞᱟᱜᱟᱣ ᱠᱟᱱᱟ, ᱚᱱᱟ ᱫᱚᱧ ᱚᱪᱚᱜ ᱜᱤᱰᱤ ᱠᱟᱜᱼᱟ᱾ ᱱᱚᱝᱠᱟ ᱠᱟᱛᱮ ᱵᱷᱟᱡᱟ ᱞᱮᱠᱷᱟᱱ ᱫᱚ ᱥᱩᱱᱩᱢ ᱵᱮᱥᱤ ᱵᱟᱭ ᱚᱨᱟ ᱟᱨ ᱥᱩᱱᱩᱢ ᱥᱩᱱᱩᱢ ᱵᱟᱝ ᱛᱟᱦᱮᱱᱟ᱾ ᱵᱮᱸᱜᱟᱲ ᱵᱷᱟᱡᱟ ᱨᱮᱫᱚ ᱫᱚᱢᱮ ᱥᱩᱱᱩᱢ ᱛᱟᱦᱮᱱᱟ ᱛᱚ᱾ ᱟᱫᱚ ᱦᱩᱭᱮᱱᱟ, ᱟᱫᱚ ᱵᱷᱤᱰᱤᱭᱳ ᱫᱚ ᱚᱯᱷ ᱟᱠᱟᱱ ᱛᱟᱦᱮᱸᱫ ᱠᱷᱟᱡᱚ ᱥᱚᱢᱚᱭ ᱫᱚ, ᱵᱟᱹᱧ ᱧᱮᱞ ᱟᱠᱟᱫ᱾ ᱟᱡ ᱛᱮᱜᱮ ᱟᱹᱰᱤ ᱜᱷᱟᱹᱲᱤᱡ ᱪᱟᱹᱞᱩ ᱪᱟᱹᱞᱩ ᱛᱮ ᱚᱯᱷ ᱮᱱᱟ᱾ ᱟᱫᱚ ᱦᱩᱭᱮᱱᱟ, ᱱᱚᱜᱼᱚᱭ ᱤᱧ ᱨᱳᱞᱮᱜᱼᱟ᱾ ᱟᱫᱚ ᱱᱚᱜᱼᱚᱭ ᱩᱱᱟᱹᱜ ᱥᱩᱱᱩᱢ ᱫᱚ ᱵᱟᱝ ᱧᱮᱞᱚᱜ ᱠᱟᱱᱟ, ᱨᱚᱦᱚᱲ ᱜᱮ ᱧᱮᱞᱚᱜ ᱠᱟᱱᱟ᱾ ᱟᱨ ᱵᱟᱠᱷᱟᱱ ᱫᱚ ᱯᱩᱨᱟᱹ ᱥᱩᱱᱩᱢ ᱥᱩᱱᱩᱢ ᱜᱮ ᱛᱟᱦᱮᱱᱟ᱾ ᱟᱨ ᱱᱚᱜᱼᱚᱭ ᱥᱩᱱᱩᱢ ᱦᱚᱸ ᱤᱱᱟᱹᱜ ᱜᱮ ᱛᱟᱦᱮᱸᱭᱮᱱᱟ, ᱤᱱᱟᱹᱜ ᱜᱤᱧ ᱫᱩᱞ ᱞᱮᱜᱼᱟ, ᱤᱱᱟᱹᱜ ᱜᱮ ᱛᱟᱦᱮᱸᱭᱮᱱᱟ᱾ ᱢᱳᱵᱟᱭᱤᱞ ᱞᱟᱹᱜᱤᱫ ᱛᱮᱫᱚ ᱮᱴᱟᱜ ᱧᱮᱞᱮᱜᱼᱟ, ᱢᱟᱱᱮ ᱟᱨ ᱥᱩᱱᱩᱢ ᱥᱩᱱᱩᱢ, ᱩᱱᱟᱹᱜ ᱥᱩᱱᱩᱢ ᱫᱚ ᱩᱠᱩᱨ ᱵᱟᱹᱱᱩᱜ ᱟᱠᱟᱜᱼᱟ᱾ ᱵᱟᱠᱷᱟᱡ ᱫᱚ ᱵᱮᱸᱜᱟᱲ ᱵᱷᱟᱡᱟ ᱨᱮᱫᱚ ᱥᱩᱱᱩᱢ ᱜᱮ ᱦᱩᱱᱟᱹᱝ, ᱯᱩᱨᱟᱹ ᱥᱩᱱᱩᱢ ᱜᱮ ᱛᱟᱦᱮᱱᱟ᱾ ᱱᱚᱝᱠᱟ ᱫᱚ ᱥᱩᱱᱩᱢ ᱫᱚ ᱵᱟᱹᱱᱩᱜ ᱟᱱᱟ ᱱᱤᱛᱚᱜ ᱫᱚ᱾